ᱛᱤᱧᱟᱹ᱾ ᱥᱟᱱᱟᱢ ᱜᱟᱛᱮ ᱠᱚ ᱡᱚᱦᱟᱨ᱾ ᱛᱚᱵᱮ ᱜᱟᱛᱮ ᱠᱚ, ᱛᱮᱦᱮᱧ ᱡᱟᱦᱟᱸᱭ ᱵᱚᱱ ᱧᱮᱞ ᱧᱟᱢᱮ ᱠᱟᱱᱟ, ᱢᱤᱫᱴᱟᱝ ᱫᱟᱫᱟ ᱦᱚᱲ, ᱱᱩᱭ ᱱᱚᱰᱮ ᱴᱩᱱᱰᱤ ᱪᱷᱮᱛᱨᱚ ᱨᱮᱱ ᱠᱟᱱᱟᱭ, ᱡᱟᱦᱟᱸ ᱫᱚᱵᱚᱱ ᱵᱟᱲᱟᱭ ᱜᱮᱭᱟ ᱡᱷᱟᱲᱠᱷᱚᱸᱰ ᱯᱚᱱᱚᱛ ᱨᱮᱱᱟᱜ ᱴᱩᱱᱰᱤ ᱫᱚ ᱟᱹᱰᱤ ᱜᱮ ᱱᱟᱢᱤ ᱜᱮᱭᱟ᱾ ᱛᱚ ᱚᱱᱟ ᱪᱷᱮᱛᱨᱚ ᱨᱮᱱ ᱠᱟᱱ ᱜᱮᱭᱟ᱾ ᱟᱨ ᱱᱩᱭ ᱫᱟᱫᱟ ᱦᱚᱲᱟᱜ ᱱᱚᱝᱠᱟ ᱞᱟᱭᱤᱯᱷ ᱥᱴᱳᱨᱤ ᱢᱮᱱᱟᱜ ᱛᱟᱭᱟ, ᱡᱟᱦᱟᱸ ᱦᱚᱛᱮᱡ ᱛᱮ ᱟᱵᱚ ᱭᱩᱣᱟ ᱠᱚ ᱟᱹᱰᱤ ᱢᱳᱴᱤᱵᱷᱮᱥᱚᱱ ᱵᱚᱱ ᱧᱟᱢ ᱫᱟᱲᱮᱭᱟᱜᱼᱟ᱾ ᱪᱮᱫᱟᱜ ᱥᱮ ᱮᱛᱚᱦᱚᱵ ᱨᱮ ᱡᱚᱠᱷᱚᱱ ᱱᱩᱭ ᱦᱩᱰᱤᱧ ᱜᱮ ᱛᱟᱦᱮᱸ ᱠᱟᱱᱟ, ᱩᱱ ᱠᱷᱚᱱᱟᱜ ᱟᱹᱰᱤ ᱠᱚᱥᱴᱚ ᱥᱟᱦᱟᱣ ᱠᱟᱛᱮ ᱱᱤᱛᱚᱜ ᱟᱭᱟᱜ ᱫᱚᱢ ᱛᱮ, ᱟᱭᱟᱜ ᱫᱟᱲᱮ ᱛᱮ ᱥᱮ ᱟᱭᱟᱜ ᱠᱩᱨᱩᱢᱩᱴᱩ ᱛᱮ ᱱᱤᱛᱚᱜ ᱚᱱᱠᱟ ᱪᱷᱮᱛᱨᱚ ᱨᱮ ᱥᱮᱴᱮᱨ ᱠᱟᱱᱟᱭ ᱥᱮ ᱚᱱᱟ ᱞᱮᱵᱮᱞ ᱨᱮ ᱢᱮᱱᱟᱭᱟ ᱠᱤ ᱱᱤᱛᱚᱜ ᱡᱟᱦᱟᱱᱟᱜ ᱠᱷᱚᱨᱪᱟ ᱠᱚ ᱥᱮ ᱡᱟᱦᱟᱱᱟᱜ ᱟᱭᱟᱜ ᱡᱤᱵᱤᱠᱟ ᱩᱯᱟᱨᱡᱚᱱ ᱞᱟᱹᱜᱤᱫ ᱛᱮᱫᱚ ᱱᱤᱛ ᱫᱚ ᱦᱩᱫᱤᱥ ᱵᱟᱝ ᱦᱩᱭᱩᱜ ᱛᱟᱭᱟ᱾ ᱵᱟᱝᱢᱟ ᱟᱹᱰᱤᱜᱟᱱ ᱱᱤᱛᱚᱜ ᱱᱟᱦᱟᱜ ᱡᱩᱜᱽ ᱨᱮᱵᱚᱱ ᱧᱮᱞᱮᱫ ᱠᱟᱱ ᱜᱮᱭᱟ, ᱟᱹᱰᱤᱜᱟᱱ ᱭᱩᱣᱟ ᱠᱚ ᱠᱷᱟᱥ ᱠᱟᱨᱠᱮ ᱨᱳᱡᱽᱜᱟᱨ ᱞᱟᱹᱜᱤᱫ ᱛᱮᱠᱚ ᱦᱟᱱᱛᱮ ᱱᱟᱛᱮ ᱠᱚ ᱫᱟᱹᱲ ᱵᱟᱲᱟᱭᱟ, ᱵᱟᱦᱨᱮ ᱫᱤᱥᱚᱢ ᱠᱟᱹᱢᱤ ᱠᱚ ᱪᱟᱞᱟᱜ ᱠᱟᱱᱟ ᱥᱮ ᱦᱟᱱᱛᱮ ᱱᱟᱛᱮ ᱢᱚᱛᱞᱚᱵ ᱟᱹᱰᱤ ᱯᱟᱨᱮᱥᱟᱱ ᱢᱮᱱᱟᱜ ᱠᱚᱣᱟ᱾ ᱢᱮᱱᱠᱷᱟᱱ ᱱᱚᱝᱠᱟᱱ ᱚᱠᱛᱚ ᱨᱮ ᱱᱩᱭ ᱟᱭᱟᱜ ᱠᱷᱩᱫ ᱠᱮ ᱫᱚᱢ ᱨᱮ ᱢᱤᱫᱴᱮᱱ ᱢᱮᱰᱤᱠᱮᱞ ᱞᱟᱭᱤᱱ ᱨᱮ ᱢᱮᱱᱟᱭ ᱛᱟᱵᱚᱱᱟ᱾ ᱟᱨ ᱱᱚᱣᱟ ᱪᱷᱮᱛᱨᱚ ᱨᱮᱜᱮ ᱟᱡ ᱚᱱᱠᱟ ᱨᱳᱡᱽᱜᱟᱨ ᱮ ᱰᱮᱵᱷᱞᱚᱯ ᱟᱠᱟᱫ ᱛᱟᱭᱟ, ᱵᱟᱝᱢᱟ ᱱᱤᱛᱚᱜ ᱫᱚ ᱢᱤᱫᱴᱮᱱ ᱱᱚᱠᱨᱤ ᱪᱟᱹᱠᱨᱤ ᱞᱮᱠᱟᱜᱮ ᱱᱤᱛᱚᱜ ᱟᱡ ᱮ ᱤᱱᱠᱟᱢ ᱡᱚᱝᱟᱜ ᱠᱟᱱᱟ᱾ ᱛᱚᱵᱮ ᱫᱮᱞᱟ ᱱᱩᱭᱟᱜ ᱯᱚᱨᱤᱪᱚᱭ ᱦᱩᱰᱤᱧ ᱨᱮᱵᱚᱱ ᱠᱩᱞᱤᱭᱟ᱾ ᱛᱚ ᱫᱟᱫᱟ, ᱩᱯᱨᱩᱢ ᱛᱷᱚᱲᱟ ᱞᱟᱹᱭ ᱛᱟᱵᱚᱱ ᱢᱮ᱾ ᱥᱟᱱᱟᱢ ᱠᱚᱜᱮ ᱡᱚᱦᱟᱨ᱾ ᱟᱨ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱠᱤᱥᱳᱨ ᱦᱮᱢᱵᱨᱚᱢ, ᱟᱨ ᱟᱹᱞᱤᱧ ᱫᱚ ᱴᱩᱱᱰᱤ ᱫᱤᱥᱚᱢ ᱠᱷᱚᱱ ᱞᱤᱧ ᱥᱮᱴᱮᱨᱚᱜ ᱠᱟᱱᱟ᱾ ᱟᱨ ᱱᱚᱣᱟ ᱫᱚ ᱥᱟᱹᱨᱤ ᱠᱟᱱ ᱜᱮᱭᱟ ᱡᱮ ᱟᱹᱞᱤᱧᱟᱜ ᱡᱤᱵᱽᱱᱤ ᱫᱚ ᱟᱹᱰᱤ ᱠᱚᱥᱴᱚ ᱛᱮᱞᱤᱧ ᱠᱟᱴᱟᱣ ᱠᱟᱜᱼᱟ᱾ ᱟᱨ ᱱᱤᱛ ᱦᱚᱸ ᱥᱴᱨᱟᱜᱚᱞ ᱨᱮ ᱢᱮᱱᱟᱜ ᱞᱤᱧ, ᱢᱮᱱᱠᱷᱟᱱ ᱱᱤᱱᱟᱹᱜ ᱞᱮᱵᱮᱞ ᱞᱤᱧ ᱨᱟᱠᱟᱵ ᱪᱩᱠᱟᱹᱣ ᱠᱟᱱᱟ ᱡᱮ ᱢᱟᱱᱮ ᱱᱤᱛ ᱫᱚ ᱟᱹᱞᱤᱧᱟᱜ ᱡᱤᱵᱤᱠᱟ ᱥᱚᱪᱟᱣ ᱞᱟᱹᱜᱤᱫ ᱫᱚ ᱢᱟᱱᱮ ᱵᱟᱝ ᱥᱚᱪᱟᱣ ᱦᱩᱭᱩᱜ ᱠᱟᱱ ᱛᱟᱹᱞᱤᱧᱟ ᱡᱮ ᱵᱟᱨ ᱯᱚᱭᱥᱟ ᱚᱠᱟ ᱠᱚ ᱦᱤᱡᱩᱜᱼᱟ᱾ ᱛᱚᱵᱮ ᱫᱟᱫᱟ, ᱟᱪᱪᱷᱟ, ᱞᱟᱹᱭ ᱥᱚᱫᱚᱨ ᱠᱚᱵᱮᱱ ᱟᱵᱮᱱᱟᱜ ᱮᱛᱚᱦᱚᱵ ᱠᱷᱚᱱᱟᱜ ᱡᱚᱠᱷᱚᱱ ᱟᱵᱮᱱᱟᱜ ᱠᱚᱱᱰᱤᱥᱚᱱ ᱟᱹᱰᱤ ᱵᱟᱹᱲᱤᱡ ᱛᱟᱦᱮᱸ ᱠᱟᱱᱟ ᱟᱨ ᱱᱤᱛᱚᱜ ᱪᱮᱫ ᱞᱮᱠᱟ ᱢᱮᱱᱟᱜ ᱟᱠᱟᱫᱟ, ᱛᱚ ᱥᱩᱨᱩ ᱠᱷᱚᱱᱟᱜ ᱟᱵᱮᱱᱟᱜ ᱥᱴᱳᱨᱤ ᱞᱟᱹᱭ ᱵᱮᱱ, ᱪᱮᱫ ᱞᱮᱠᱟ? ᱥᱩᱨᱩ ᱠᱷᱚᱱᱟᱜ ᱫᱚ ᱟᱹᱞᱤᱧ ᱫᱚ ᱞᱟᱦᱟ ᱫᱚ ᱦᱟᱱᱟ 12 ᱵᱚᱪᱷᱚᱨ ᱵᱚᱭᱮᱥ ᱨᱮ ᱟᱹᱞᱤᱧ ᱫᱚ ᱜᱟᱹᱰᱤ ᱨᱮᱞᱤᱧ ᱠᱟᱹᱢᱤ ᱠᱮᱫᱟ ᱦᱮᱞᱯᱟᱨ ᱨᱩᱯ ᱨᱮ, ᱡᱟᱦᱟᱸ ᱨᱮ ᱥᱟᱞ 2 ᱥᱟᱞ ᱞᱤᱧ ᱠᱟᱹᱢᱤ ᱠᱮᱫᱟ, ᱚᱱᱟ ᱨᱮ ᱠᱳᱭ ᱵᱮᱱᱤᱯᱷᱤᱴ ᱵᱟᱝ ᱦᱮᱡ ᱞᱮᱱᱟ᱾ ᱠᱷᱟᱞᱟᱥᱤ ᱨᱮᱵᱮᱱ ᱠᱟᱹᱢᱤᱭᱮᱫ ᱛᱟᱦᱮᱱᱟ? ᱦᱳᱭ, ᱠᱷᱟᱞᱟᱥᱤ ᱵᱮᱱ ᱢᱮᱱ ᱫᱟᱲᱮᱭᱟᱜᱼᱟ᱾ ᱚᱱᱟ ᱫᱚ ᱯᱚᱨᱮ ᱯᱷᱤᱨ ᱟᱹᱞᱤᱧ ᱞᱤᱧ ᱡᱟᱛᱨᱟ ᱞᱟᱭᱤᱱ ᱞᱤᱧ ᱪᱟᱞᱟᱣ ᱞᱮᱱᱟ᱾ ᱵᱚᱦᱩᱛ ᱡᱟᱛᱨᱟ ᱨᱮ ᱵᱚᱦᱩᱛ ᱞᱤᱧ ᱠᱟᱹᱢᱤ ᱠᱮᱫᱟ᱾ ᱚᱠᱟ ᱤᱭᱟᱹ ᱠᱷᱚᱱᱟᱜ ᱵᱮᱱ ᱠᱟᱹᱢᱤᱭᱮᱫ? ᱟᱹᱞᱤᱧ ᱫᱚ ᱵᱟᱝᱜᱟᱞ ᱫᱤᱥᱚᱢ ᱠᱷᱚᱱ ᱞᱤᱧ ᱠᱟᱹᱢᱤᱭᱮᱫ ᱛᱟᱦᱮᱸᱫ, ᱨᱤᱞᱟᱹᱢᱟᱞᱟ ᱟᱥᱲᱟ ᱨᱮᱞᱤᱧ ᱠᱟᱹᱢᱤ ᱞᱮᱫᱟ᱾ ᱟᱪᱪᱷᱟ, ᱟᱪᱪᱷᱟ᱾ ᱚᱱᱟ ᱠᱮ ᱵᱟᱫ ᱯᱷᱤᱨ ᱵᱚᱦᱩᱛ ᱮᱞᱵᱟᱢ ᱠᱚᱞᱤᱧ ᱥᱩᱴᱤᱝ ᱠᱮᱫᱟ, ᱞᱮᱠᱤᱱ ᱤᱱᱟᱹᱜ ᱥᱟᱠᱥᱮᱥ ᱵᱟᱹᱞᱤᱧ ᱧᱟᱢ ᱞᱮᱫ ᱛᱮ ᱯᱷᱤᱨ ᱞᱤᱧ ᱱᱚᱣᱟ ᱟᱯᱱᱟ ᱡᱚᱱᱚᱢ ᱚᱲᱟᱜ ᱫᱤᱥᱚᱢ ᱜᱮᱞᱤᱧ ᱦᱮᱡ ᱮᱱᱟ᱾ ᱯᱷᱤᱨ ᱱᱚᱰᱮ ᱠᱷᱚᱡ ᱜᱮ ᱠᱤᱪᱷᱩ 1 ᱥᱟᱞ 2 ᱥᱟᱞ ᱵᱟᱫ ᱟᱹᱞᱤᱧ ᱫᱤᱢᱟᱜᱽ ᱞᱤᱧ ᱞᱟᱜᱟᱣ ᱠᱮᱫᱟ ᱡᱮ ᱵᱟᱦᱨᱮ ᱪᱟᱞᱟᱣ ᱠᱟᱛᱮ ᱦᱚᱸ ᱧᱮᱞᱮᱫ ᱠᱟᱱᱟᱞᱮ ᱚᱱᱠᱟ ᱜᱮ ᱠᱟᱹᱢᱤ ᱦᱩᱭᱩᱜ ᱠᱟᱱᱟ ᱟᱨ ᱚᱱᱠᱟ ᱤᱱᱠᱟᱢ ᱵᱟᱹᱱᱩᱜᱼᱟ᱾ ᱛᱟᱨᱯᱚᱨᱮ ᱨᱮ ᱯᱷᱤᱨ ᱟᱹᱞᱤᱧ ᱞᱤᱧ ᱱᱚᱣᱟ ᱢᱮᱰᱤᱠᱮᱞ ᱞᱟᱭᱤᱱ ᱨᱮᱞᱤᱧ ᱯᱷᱮᱰ ᱮᱱᱟ ᱟᱨ ᱱᱚᱣᱟ ᱨᱮ 5-6 ᱢᱟᱹᱦᱱᱟᱹ ᱞᱤᱧ ᱢᱮᱦᱱᱚᱛ ᱠᱮᱫᱟ᱾ ᱟᱨ ᱱᱚᱣᱟ ᱵᱟᱫ ᱥᱚᱵᱥᱮ ᱠᱚᱢ ᱯᱩᱸᱡᱤ ᱨᱮ ᱟᱵᱮᱱ ᱵᱮᱱ ᱥᱚᱪᱟᱣ ᱠᱷᱟᱱ ᱫᱚ ᱢᱤᱫᱴᱮᱱ 500 ᱴᱟᱠᱟ ᱞᱟᱜᱟᱜ ᱛᱟᱢᱟ ᱮᱦᱚᱵ ᱨᱮ᱾ 500 ᱴᱟᱠᱟ ᱠᱷᱚᱱ ᱜᱮ ᱟᱵᱮᱱ ᱵᱮᱱ ᱮᱦᱚᱵ ᱫᱟᱲᱮᱭᱟᱜᱼᱟ ᱱᱚᱣᱟ ᱵᱤᱡᱽᱱᱮᱥ ᱫᱚ᱾ ᱟᱪᱪᱷᱟ, ᱟᱪᱪᱷᱟ᱾ ᱟᱨ ᱱᱤᱛᱚᱜ ᱱᱤᱱᱟᱹᱜ ᱦᱩᱭᱱᱟ ᱡᱮ ᱠᱚᱢ ᱥᱮ ᱠᱚᱢ 10-12 ᱴᱤ ᱜᱤᱫᱽᱨᱟᱹ ᱦᱚᱸᱞᱤᱧ, ᱟᱵᱚ ᱦᱚᱲ ᱦᱚᱯᱚᱱ ᱞᱤᱧ ᱨᱳᱡᱽᱜᱟᱨ ᱞᱤᱧ ᱮᱢᱟᱣᱟᱫ ᱠᱚᱣᱟ ᱟᱨ ᱩᱱᱠᱩ ᱫᱚ ᱢᱟᱨᱟᱝ ᱢᱟᱨᱟᱝ ᱦᱚᱥᱯᱤᱴᱟᱞ ᱠᱚ ᱠᱟᱹᱢᱤᱭᱮᱫᱼᱟ ᱟᱨ ᱟᱠᱚ ᱠᱚ ᱤᱱᱠᱟᱢ ᱡᱚᱱᱚᱜ ᱠᱟᱱᱟ᱾ ᱛᱚ ᱟᱹᱞᱤᱧᱟᱜ ᱢᱮᱱ ᱫᱚ ᱱᱚᱣᱟ ᱦᱚᱸ ᱢᱮᱱᱟᱜᱼᱟ ᱡᱮ ᱦᱚᱲ ᱫᱚ ᱢᱟᱱᱮ ᱟᱯᱱᱟᱨ ᱥᱚᱪᱟᱣ ᱫᱚ ᱟᱯᱱᱟᱨ ᱛᱮᱜᱮ ᱥᱚᱪᱟᱣ ᱪᱟᱹᱦᱤ, ᱟᱯᱱᱟᱨ ᱚᱲᱟᱜ ᱫᱚ ᱟᱯᱱᱟᱨ ᱛᱮᱜᱮ ᱧᱮᱞ ᱪᱟᱹᱦᱤ ᱡᱮ ᱪᱤᱠᱟᱹᱛᱤᱧ ᱪᱤᱠᱟᱹᱜᱼᱟ, ᱞᱟᱦᱟ ᱥᱮᱫ ᱪᱤᱠᱟᱹᱧ ᱤᱱᱠᱟᱢ ᱫᱟᱲᱮᱭᱟᱜᱼᱟ ᱫᱩᱲᱩᱵ ᱠᱟᱛᱮ᱾ ᱚᱱᱠᱟ ᱠᱟᱹᱢᱤ ᱢᱟᱛᱚ ᱡᱤᱱᱫᱮᱜᱤ ᱵᱷᱳᱨ ᱦᱟᱸᱰᱮ ᱱᱟᱰᱮ ᱢᱮᱱᱟᱜ ᱜᱮᱭᱟ᱾ ᱛᱚ ᱱᱚᱣᱟ ᱢᱮᱰᱤᱠᱮᱞ ᱞᱟᱭᱤᱱ ᱨᱮᱵᱮᱱ ᱢᱮᱱᱟᱜ ᱵᱮᱱᱟ, ᱛᱚ ᱱᱚᱣᱟ ᱨᱮ ᱪᱮᱫ ᱞᱮᱠᱟ, ᱢᱚᱛᱞᱚᱵ, ᱡᱟᱦᱟᱸ ᱢᱮᱱᱟᱜ ᱠᱟᱱᱟ ᱠᱤ ᱟᱵᱮᱱ ᱨᱟᱱ ᱵᱮᱱ ᱮᱢᱟ ᱠᱚ ᱛᱟᱦᱮᱱᱟ, ᱛᱚ ᱟᱵᱮᱱ ᱴᱷᱮᱱ ᱦᱚᱲ ᱠᱚ ᱥᱮᱴᱮᱨᱚᱜ ᱛᱟᱦᱮᱱᱟ ᱥᱮ ᱯᱷᱤᱞᱰ ᱨᱮ ᱫᱟᱬᱟ ᱠᱟᱛᱮ? ᱱᱚᱣᱟ ᱫᱚ ᱡᱩᱫᱤ ᱟᱵᱮᱱ ᱵᱮᱱ ᱧᱮᱞᱟ, ᱡᱟᱦᱟᱸ ᱫᱚᱠᱚ ᱢᱮᱛᱟᱜ ᱠᱟᱱᱟ ᱯᱨᱮᱠᱴᱤᱥ ᱠᱚ ᱢᱮᱛᱟᱜ ᱠᱟᱱᱟ ᱱᱚᱣᱟ ᱡᱤᱱᱤᱥ ᱫᱚ, ᱟᱨ ᱡᱩᱫᱤ ᱱᱚᱣᱟ ᱵᱮᱱ ᱧᱮᱞᱟ ᱠᱷᱟᱱ ᱫᱚ ᱱᱚᱣᱟ ᱫᱚ ᱥᱚᱢᱟᱡᱽ ᱥᱮᱵᱟ ᱠᱟᱹᱢᱤ ᱠᱟᱱᱟ ᱛᱟᱵᱮᱱᱟ ᱟᱵᱮᱱᱟᱜ ᱫᱚ᱾ ᱟᱪᱪᱷᱟ, ᱟᱪᱪᱷᱟ᱾ ᱢᱟᱱᱮ ᱢᱤᱢᱤᱫ ᱜᱚᱴᱟᱝ ᱠᱚᱱᱟ ᱠᱚᱱᱟ ᱵᱮᱱ ᱯᱳᱸᱪᱷᱟᱜᱼᱟ, ᱢᱟᱱᱮ ᱫᱟᱬᱟ ᱦᱚᱸ ᱦᱩᱭᱩᱜᱼᱟ ᱟᱨ ᱟᱵᱮᱱ ᱴᱷᱮᱱ ᱦᱚᱲ ᱦᱚᱸᱠᱚ ᱦᱤᱡᱩᱜᱼᱟ᱾ ᱵᱟᱱᱟᱨ ᱦᱩᱭᱩᱜᱼᱟ, ᱵᱟᱱᱟᱨ ᱜᱮ ᱠᱟᱹᱢᱤ ᱦᱩᱭᱩᱜᱼᱟ, ᱵᱟᱱᱟᱨ ᱜᱮ ᱤᱱᱠᱟᱢ ᱦᱩᱭᱩᱜᱼᱟ᱾ ᱛᱚ ᱱᱚᱣᱟ ᱫᱚ ᱱᱤᱱᱟᱹᱜ ᱢᱮᱱᱟᱜᱼᱟ ᱡᱮ ᱢᱟᱱᱮ ᱠᱟᱹᱵᱷᱤ ᱨᱮᱸᱜᱮᱡ ᱛᱮ ᱵᱟᱵᱮᱱ ᱜᱚᱡᱚᱜᱼᱟ, ᱢᱟᱱᱮ ᱠᱟᱹᱦᱤ ᱵᱷᱤ ᱢᱟᱱᱮ ᱯᱟᱨ ᱰᱮ ᱟᱵᱮᱱᱟᱜ ᱠᱚᱢ ᱥᱮ ᱠᱚᱢ ᱵᱟᱝ ᱨᱮᱭᱟᱜ ᱦᱚᱸ ᱥᱩᱨᱩ ᱨᱮ ᱦᱟᱱᱟ ᱛᱷᱚᱲᱟ ᱥᱴᱨᱟᱜᱚᱞ ᱞᱟᱜᱟᱣ ᱵᱮᱱᱟ᱾ ᱯᱷᱤᱨ ᱵᱷᱤ ᱥᱴᱨᱟᱜᱚᱞ ᱠᱟᱛᱮ ᱞᱮᱠᱤᱱ ᱠᱩᱪ ᱴᱟᱭᱤᱢ ᱵᱟᱫ ᱜᱮ ᱟᱵᱮᱱ ᱱᱚᱣᱟ ᱨᱮᱡᱟᱞᱴ ᱵᱮᱱ ᱧᱮᱞ ᱫᱷᱩᱨᱟᱹᱜᱼᱟ᱾ ᱟᱨ ᱠᱚᱢ ᱥᱮ ᱠᱚᱢ ᱫᱚ ᱯᱟᱨ ᱰᱮ ᱟᱵᱮᱱᱟᱜ ᱤᱱᱠᱟᱢ ᱞᱟᱢᱥᱟᱢ ᱥᱟᱵ ᱠᱟᱜ ᱵᱮᱱ ᱠᱚᱢ ᱥᱮ ᱠᱚᱢ ᱛᱚ 300, 400, 500, ᱚᱠᱟ ᱫᱚ 1000, ᱢᱟᱱᱮ ᱵᱤᱡᱽᱱᱮᱥ ᱞᱟᱭᱤᱱ ᱠᱟᱱᱟ ᱛᱚ ᱞᱤᱢᱤᱴ ᱵᱟᱹᱱᱩᱜ ᱱᱚᱣᱟ ᱨᱮᱭᱟᱜ ᱫᱚ᱾ ᱦᱚᱭ ᱥᱚᱠᱮ ᱟᱵᱮᱱ ᱫᱚ 1500, 2000 ᱵᱮᱱ ᱤᱱᱠᱟᱢ ᱫᱟᱲᱮᱭᱟᱜᱼᱟ᱾ ᱛᱚ ᱱᱤᱛᱚᱜ ᱵᱚᱱ ᱧᱮᱞᱮᱫ ᱠᱚᱜᱮᱭᱟ ᱟᱹᱰᱤ ᱜᱟᱱ ᱭᱩᱣᱟ, ᱠᱷᱟᱥ ᱠᱟᱨ ᱟᱵᱚ ᱴᱤᱱᱮᱡᱽ ᱡᱟᱦᱟᱸ ᱠᱚᱲᱟ ᱠᱚ ᱢᱮᱱᱟᱜ ᱠᱚᱣᱟ ᱥᱮ ᱠᱩᱲᱤ ᱠᱚ, ᱛᱚ ᱱᱚᱝᱠᱟ ᱵᱟᱝ ᱠᱚ ᱦᱩᱫᱤᱥ ᱫᱟᱲᱮᱭᱟᱜ ᱛᱟᱦᱮᱱᱟ ᱠᱤ ᱡᱟᱦᱟᱱᱟᱜ ᱨᱮ ᱨᱤᱠᱥ ᱵᱟᱝ ᱦᱟᱛᱟᱣ ᱥᱟᱱᱟ ᱠᱚᱣᱟ᱾ ᱱᱩᱠᱩ ᱟᱹᱰᱤ ᱜᱟᱱ ᱦᱚᱲ ᱵᱚᱱ ᱧᱮᱞ ᱠᱚᱣᱟ ᱠᱤ ᱟᱵᱚ ᱫᱚ ᱥᱟᱱᱛᱟᱞ ᱫᱚ ᱠᱷᱟᱥ ᱠᱟᱨᱠᱮ ᱛᱮᱦᱮᱧ ᱮ ᱠᱟᱹᱢᱤ ᱠᱮᱫᱟᱭ, ᱧᱟᱢ ᱠᱮᱫᱟᱭ ᱯᱚᱭᱥᱟ, ᱚᱱᱟᱭ ᱡᱚᱢ ᱠᱮᱫᱟ, ᱚᱱᱟ ᱨᱮᱜᱮ ᱵᱤᱥᱣᱟᱥ ᱢᱮᱱᱟᱜ ᱛᱟᱠᱚᱣᱟ᱾ ᱛᱚ ᱱᱚᱣᱟ ᱠᱚᱨᱮ ᱯᱟᱹᱛᱭᱟᱹᱣ ᱜᱮ ᱵᱟᱹᱱᱩᱜ ᱛᱟᱠᱚᱣᱟ᱾ ᱛᱚ ᱟᱵᱮᱱ ᱪᱤᱠᱟᱹ ᱛᱮᱵᱮᱱ ᱩᱭᱦᱟᱹᱨ ᱞᱮᱫᱟ ᱠᱤ ᱵᱟᱝᱢᱟ ᱢᱮᱰᱤᱠᱮᱞ ᱞᱟᱭᱤᱱ ᱨᱮᱦᱚᱸ ᱟᱹᱞᱤᱧ ᱛᱟᱦᱮᱸ ᱠᱟᱛᱮ ᱟᱹᱞᱤᱧ ᱥᱟᱠᱥᱮᱥ ᱞᱤᱧ ᱧᱟᱢ ᱫᱟᱲᱮᱭᱟᱜᱼᱟ? ᱟᱨ ᱱᱚᱣᱟ ᱠᱚᱫᱚ ᱠᱳᱱᱳ ᱦᱚᱲ ᱦᱚᱯᱚᱱ ᱥᱮ ᱫᱤᱠᱩ ᱦᱚᱯᱚᱱ ᱨᱮ ᱵᱟᱫ ᱫᱚ ᱵᱟᱹᱱᱩᱜᱼᱟ, ᱱᱚᱣᱟ ᱫᱚ ᱵᱤᱡᱽᱱᱮᱥ ᱞᱟᱭᱤᱱ ᱠᱟᱱᱟ, ᱥᱚᱪᱟᱣ ᱨᱮ ᱠᱟᱱ ᱛᱟᱵᱮᱱᱟ᱾ ᱟᱵᱮᱱ ᱡᱩᱫᱤ ᱢᱟᱹᱞᱤᱠ ᱵᱮᱱᱟᱜ ᱵᱮᱱ ᱢᱮᱱ ᱠᱷᱟᱱ ᱵᱮᱱ ᱫᱚ ᱠᱟᱹᱦᱤ ᱠᱷᱚᱱ ᱵᱮᱱ ᱵᱮᱱᱟᱣ ᱫᱟᱲᱮᱭᱟᱜ ᱜᱮᱭᱟ᱾ ᱢᱤᱫ ᱵᱟᱨ ᱠᱤᱥᱤᱢ ᱟᱵᱚ ᱫᱷᱟᱹᱨᱛᱤ ᱨᱮᱫᱚ ᱢᱟᱱᱣᱟ ᱢᱮᱱᱟᱜ ᱠᱚᱣᱟ᱾ ᱢᱤᱫᱴᱮᱡ ᱫᱚ ᱡᱟᱦᱟᱸᱭ ᱢᱮᱱᱟ ᱥᱚᱪᱟᱣᱟ, ᱤᱧ ᱫᱚ ᱛᱤᱦᱤᱧᱤᱧ ᱠᱟᱹᱢᱤᱭᱟ ᱜᱟᱯᱟᱧ ᱡᱚᱢᱟ, ᱛᱤᱦᱤᱧ ᱠᱟᱹᱢᱤᱭᱟ ᱜᱟᱯᱟᱧ ᱡᱚᱢᱟ, ᱞᱮᱠᱤᱱ ᱚᱱᱟ ᱠᱮ ᱵᱟᱫ ᱡᱩᱫᱤ ᱢᱟᱹᱞᱤᱠ ᱥᱟᱱᱟ ᱵᱮᱱ ᱠᱷᱟᱱ ᱫᱚ ᱛᱷᱚᱲᱟ ᱟᱵᱮᱱ ᱚᱱᱟ ᱵᱟᱧᱪᱟᱣ ᱠᱟᱛᱮ ᱵᱮᱱ ᱪᱟᱞᱟᱜᱼᱟ, ᱟᱨ ᱥᱟᱭᱤᱰ ᱨᱮ ᱫᱤᱢᱟᱜᱽ ᱵᱮᱱ ᱥᱤᱠᱪᱷᱟ ᱨᱮ ᱵᱮᱱ ᱫᱷᱮᱭᱟᱱ ᱵᱮᱱ ᱮᱢᱟᱣᱟᱜᱼᱟ, ᱛᱟᱵᱮᱱ ᱚᱲᱟᱜ ᱠᱷᱚᱱ ᱵᱚᱦᱩᱛ ᱨᱳᱡᱽᱜᱟᱨ ᱢᱮᱱᱟᱜ ᱛᱟᱵᱮᱱᱟ᱾ ᱡᱮᱭᱥᱮ ᱦᱩᱭᱱᱟ ᱱᱤᱛᱚᱜ ᱟᱵᱚᱨᱮᱱ ᱵᱚᱭᱦᱟ ᱠᱚ ᱱᱚᱝᱠᱟ ᱢᱮᱱᱟᱜ ᱠᱚᱣᱟ, ᱵᱤᱴᱤ ᱜᱤᱫᱽᱨᱟᱹ ᱛᱟᱠᱚ ᱡᱟᱦᱟᱸᱭ ᱵᱟᱦᱨᱮ ᱠᱟᱹᱢᱤ ᱠᱚ ᱪᱟᱞᱟᱜ, ᱠᱚᱨᱱᱟᱴᱚᱠ, ᱪᱮᱱᱱᱟᱭ, ᱫᱤᱞᱞᱤ, ᱢᱩᱢᱵᱟᱭ ᱪᱟᱞᱟᱜ ᱠᱟᱱᱟ ᱠᱚ, ᱚᱸᱰᱮ ᱢᱮᱠᱥᱤᱢᱟᱢ ᱠᱚ ᱧᱟᱢᱮᱫ ᱠᱟᱱ ᱛᱟᱵᱮᱱᱟ ᱟᱵᱮᱱ ᱞᱟᱢᱥᱟᱢ ᱥᱟᱵ ᱠᱟᱵᱮᱱ 12,000, 15,000 ᱠᱚ ᱧᱟᱢᱮᱫ ᱠᱟᱱᱟ᱾ ᱚᱱᱟ ᱨᱮᱠᱚ ᱩᱱᱠᱩ ᱪᱮᱫ ᱠᱚ ᱪᱤᱠᱟᱹᱭᱮᱫ ᱠᱟᱱᱟ? ᱢᱤᱫᱴᱮᱡ ᱯᱟᱞᱮ ᱛᱚ ᱩᱱᱠᱩ ᱮᱱᱰᱨᱚᱭᱮᱰ ᱞᱟᱹᱴᱩ ᱢᱳᱵᱟᱭᱤᱞ 15,000 ᱠᱚ ᱦᱟᱛᱟᱣᱮᱫ ᱠᱟᱱᱟ, ᱤᱱᱥᱴᱟᱜᱨᱟᱢ ᱨᱮ ᱨᱤᱞ ᱠᱚ ᱵᱮᱱᱟᱣᱮᱫ ᱠᱟᱱᱟ, ᱯᱷᱮᱥᱵᱩᱠ ᱠᱚ ᱪᱟᱞᱟᱣᱮᱫ ᱠᱟᱱᱟ᱾ ᱟᱨ ᱡᱟᱦᱟᱸᱭ ᱰᱟᱺᱜᱩᱣᱟᱹ ᱠᱚᱲᱟ ᱜᱤᱫᱟᱹᱨ ᱠᱚ ᱢᱮᱱᱟᱜ ᱠᱚᱣᱟ, ᱡᱟᱦᱟᱸᱭ ᱵᱚᱭᱮᱥ ᱠᱚ ᱵᱟᱯᱞᱟ ᱵᱟᱝ ᱵᱟᱹᱱᱩᱜ ᱠᱚ ᱛᱟᱠᱚᱣᱟ, ᱩᱱᱠᱩ ᱫᱚ ᱟᱠᱚᱣᱟᱜ ᱡᱩᱲᱤ ᱯᱟᱹᱲᱤ ᱥᱮᱸᱫᱽᱨᱟ ᱨᱮᱠᱚ ᱴᱟᱭᱤᱢ ᱠᱚ ᱯᱟᱥ ᱮᱫᱟ᱾ ᱟᱪᱪᱷᱟ᱾ ᱢᱮᱱᱠᱷᱟᱱ ᱱᱚᱣᱟ ᱦᱚᱸ ᱠᱟᱱᱟ ᱡᱮ ᱚᱱᱟ ᱦᱚᱸ ᱡᱤᱭᱚᱱ ᱨᱮᱭᱟᱜ ᱫᱚ ᱞᱟᱹᱠᱛᱤ ᱠᱟᱱ ᱜᱮᱭᱟ, ᱞᱮᱠᱤᱱ ᱟᱯᱱᱟᱨ ᱡᱮ ᱢᱟᱱᱮ ᱮᱠᱟᱞ ᱯᱚᱭᱥᱟ ᱜᱮ ᱢᱮᱱᱟ ᱡᱮ ᱵᱚᱞᱮ ᱡᱤᱱᱫᱮᱜᱤ ᱵᱟᱱᱟᱣᱟ ᱫᱚ, ᱚᱱᱟ ᱫᱚ ᱢᱚᱠᱥᱚᱫ ᱫᱚ ᱵᱟᱝ ᱦᱩᱭᱩᱜ ᱪᱟᱹᱦᱤᱭᱮ᱾ ᱟᱵᱮᱱ ᱫᱚ ᱯᱚᱭᱥᱟ ᱫᱚ ᱥᱤᱨᱯ ᱢᱤᱫᱴᱟᱝ ᱟᱫᱷᱟᱨ ᱵᱟᱱᱟᱣ ᱵᱮᱱ᱾ ᱛᱚ ᱱᱤᱥᱪᱤᱛ ᱵᱮᱱ ᱥᱟᱠᱥᱮᱥᱚᱜ ᱜᱮᱭᱟ, ᱵᱚᱞᱮ ᱵᱟᱝ ᱵᱚᱞᱮ ᱤᱱᱟᱹᱜ ᱯᱚᱭᱥᱟᱧ ᱠᱟᱹᱢᱤᱭᱟ, ᱚᱲᱟᱜ ᱨᱮ ᱪᱟᱞᱟᱣ ᱠᱟᱛᱮ ᱵᱚᱞᱮ ᱱᱤᱭᱟᱹ ᱥᱟᱞᱤᱧ ᱠᱷᱟᱴᱟᱜ ᱠᱟᱱᱟ ᱠᱚᱨᱱᱟᱴᱚᱠ ᱨᱮ, ᱛᱚ ᱟᱜᱽᱞᱟ ᱥᱟᱞ ᱠᱷᱚᱱ ᱤᱧ ᱫᱚ ᱠᱚᱨᱱᱟᱴᱚᱠ ᱨᱮ ᱦᱤᱡᱩᱜ ᱨᱮᱭᱟᱜ ᱥᱚᱢᱚᱭ ᱫᱚ ᱵᱟᱝ ᱦᱩᱭᱩᱜ, ᱚᱲᱟᱜ ᱠᱷᱚᱱ ᱜᱮ ᱵᱚᱞᱮ ᱵᱟᱨ ᱯᱚᱭᱥᱟ ᱤᱧ ᱨᱳᱡᱽᱜᱟᱨ᱾ ᱟᱪᱪᱷᱟ, ᱟᱪᱪᱷᱟ᱾ ᱟᱹᱰᱤ ᱱᱟᱯᱟᱭ ᱠᱟᱛᱷᱟ᱾ ᱛᱚ ᱢᱩᱪᱟᱹᱫ ᱨᱮ ᱱᱚᱣᱟ ᱞᱟᱹᱭ ᱵᱮᱱ ᱠᱤ ᱱᱟᱦᱟᱜ ᱡᱩᱜᱽ ᱨᱮᱱ ᱠᱚᱲᱟ ᱠᱚ ᱞᱟᱹᱜᱤᱫ ᱪᱮᱫ ᱢᱮᱥᱮᱡᱽ ᱮᱢ ᱥᱟᱱᱟ ᱵᱮᱱᱟ, ᱠᱚᱲᱟ ᱠᱩᱲᱤ ᱠᱚ ᱞᱟᱹᱜᱤᱫ, ᱠᱤ ᱡᱟᱦᱟᱸᱭ ᱠᱤ ᱵᱮᱨᱳᱡᱽᱜᱟᱨ ᱠᱷᱟᱹᱛᱤᱨ ᱛᱮᱠᱚ ᱟᱹᱰᱤ ᱠᱚ ᱫᱟᱹᱲ ᱫᱷᱩᱯ ᱛᱟᱦᱮᱱᱟ, ᱛᱚ ᱩᱱᱠᱩ ᱠᱚ ᱞᱟᱹᱜᱤᱫ ᱢᱤᱫᱴᱮᱱ ᱢᱮᱥᱮᱡᱽ ᱞᱟᱹᱭ ᱵᱮᱱ᱾ ᱵᱮᱨᱳᱡᱽᱜᱟᱨ ᱫᱚ ᱱᱤᱭᱟᱹ ᱡᱩᱜᱽ ᱨᱮᱢ ᱧᱮᱞ ᱠᱚᱣᱟ ᱛᱚ ᱞᱟᱜᱽᱵᱷᱟᱜᱽ ᱫᱚ ᱠᱚᱢ ᱜᱮᱛᱟ ᱵᱚ ᱠᱚ ᱠᱚᱢ ᱫᱚ, ᱟᱨ ᱵᱟᱝᱠᱷᱟᱱ ᱫᱚ ᱢᱮᱱᱟᱜ ᱠᱚᱜᱮᱭᱟ ᱵᱚᱦᱩᱛ᱾ ᱢᱟᱱᱮ ᱮᱠᱪᱩᱭᱮᱞᱤ ᱨᱮᱸᱜᱮᱡ ᱦᱚᱲ ᱫᱚ ᱩᱱᱠᱩ ᱠᱟᱱᱟ ᱠᱚ ᱡᱟᱦᱟᱸᱭᱟᱜ ᱛᱤ ᱡᱟᱸᱜᱟ ᱵᱟᱹᱱᱩᱜ ᱛᱟᱠᱚᱣᱟ᱾ ᱟᱨ ᱡᱟᱦᱟᱸᱭ ᱵᱮᱥ ᱜᱮᱭᱟ, ᱦᱚᱲᱢᱚ ᱛᱤ ᱡᱟᱸᱜᱟ ᱡᱚᱛᱚ ᱠᱮᱴᱮᱡ ᱜᱮᱭᱟ, ᱥᱚᱠᱪᱷᱚᱢ ᱜᱮᱭᱟ ᱵᱚᱱ, ᱛᱚ ᱩᱱᱠᱩ ᱞᱟᱹᱜᱤᱫ ᱫᱚ ᱠᱳᱱᱳ ᱵᱚᱞᱮ ᱫᱤᱠᱠᱟᱛ ᱫᱚ ᱵᱟᱹᱱᱩᱜᱼᱟ᱾ ᱵᱚᱞᱮ ᱡᱟᱦᱟᱸ ᱨᱮᱜᱮ ᱡᱩᱫᱤ ᱟᱯᱮ ᱯᱮ ᱠᱟᱹᱢᱤᱭᱮᱫ ᱠᱟᱱᱟ ᱯᱮ, ᱫᱤᱞᱞᱤ ᱨᱮ, ᱢᱩᱢᱵᱟᱭ ᱨᱮ, ᱠᱳᱭ ᱵᱷᱤ ᱵᱟᱦᱨᱮ ᱯᱮ ᱫᱤᱥᱚᱢ ᱯᱮ ᱪᱟᱞᱟᱜ ᱠᱟᱱᱟ ᱠᱟᱹᱢᱤ, ᱛᱚ ᱠᱚᱢ ᱥᱮ ᱠᱚᱢ ᱟᱯᱮ ᱱᱤᱱᱟᱹᱜ ᱴᱟᱨᱜᱮᱴ ᱯᱮ ᱡᱮ ᱢᱟᱱᱮ ᱡᱩᱫᱤ 10,000 ᱜᱮᱯᱮ ᱧᱟᱢ ᱮᱫᱟ, ᱛᱚ 2,000 ᱛᱤᱧ ᱢᱮᱱᱮᱴᱟ, 3,000 ᱚᱲᱟᱜ ᱨᱤᱧ ᱮᱢᱟ ᱠᱚᱣᱟ, ᱟᱨ 5,000 ᱫᱚ ᱢᱟᱱᱮ ᱮᱱᱤ ᱦᱟᱣ ᱤᱧ ᱢᱟᱱᱮ ᱮᱱᱤ ᱦᱟᱨ ᱦᱟᱞ ᱨᱮ ᱢᱟᱱᱮ ᱥᱮᱵᱷᱤᱝ᱾ ᱡᱩᱫᱤ ᱟᱵᱮᱱ ᱥᱟᱞ ᱵᱷᱳᱨ ᱠᱚ ᱛᱟᱦᱮᱱ ᱠᱟᱱᱟ ᱠᱚᱲᱟ, ᱛᱚ ᱥᱟᱞ ᱵᱷᱳᱨ ᱨᱮ ᱠᱚᱢ ᱥᱮ ᱠᱚᱢ 60,000 ᱴᱟᱠᱟ ᱦᱩᱭᱩᱜ ᱠᱟᱱ ᱛᱟᱵᱮᱱᱟ ᱟᱵᱮᱱᱟᱜ᱾ ᱚᱱᱟ 60,000 ᱛᱮᱜᱮ ᱟᱵᱮᱱ ᱡᱩᱫᱤ ᱚᱲᱟᱜ ᱦᱮᱡ ᱠᱟᱛᱮ ᱤᱴᱟᱹ ᱵᱮᱱ ᱵᱟᱴᱷᱟ ᱫᱟᱲᱮᱭᱟᱜᱼᱟ, ᱫᱮᱥᱤ ᱢᱩᱨᱜᱤ ᱯᱷᱟᱨᱢ ᱵᱮᱱ ᱠᱷᱩᱞᱟᱹᱣ ᱫᱟᱲᱮᱭᱟᱜᱼᱟ, ᱢᱟᱪᱷᱞᱤ ᱯᱷᱟᱨᱢ ᱵᱮᱱ ᱠᱷᱩᱞᱟᱹᱣ ᱫᱟᱲᱮᱭᱟᱜᱼᱟ᱾ ᱛᱚ ᱚᱱᱟ ᱠᱚ ᱡᱟᱹᱨᱩᱨᱤ ᱵᱟᱹᱱᱩᱜᱼᱟ ᱯᱟᱲᱦᱟᱣ ᱞᱤᱠᱷᱟᱹ ᱫᱚᱨᱠᱟᱨ, ᱡᱮ ᱛᱤᱱᱟᱹᱜ ᱵᱮᱱ ᱯᱟᱲᱦᱟᱣ ᱠᱟᱱᱟ, ᱥᱚᱠᱪᱷᱚᱢ ᱢᱮᱱᱟᱜ ᱵᱮᱱᱟ, ᱛᱷᱚᱲᱟ ᱵᱩᱫᱽᱫᱷᱤ ᱢᱮᱱᱟᱜ ᱛᱟᱵᱮᱱᱟ, ᱤᱱᱟᱹᱜ ᱛᱮᱜᱮ ᱱᱚᱣᱟ ᱵᱚᱱ ᱥᱟᱠᱥᱮᱥ ᱫᱟᱲᱮᱭᱟᱜᱼᱟ᱾ ᱚᱱᱟ ᱡᱟᱹᱨᱩᱨᱤ ᱵᱟᱹᱱᱩᱜᱼᱟ ᱡᱮ ᱢᱟᱱᱮ ᱤᱧ ᱫᱚ ᱵᱚᱞᱮ IA ᱭᱟ BA ᱭᱟ ᱛᱚᱵᱮ ᱜᱮᱧ ᱫᱟᱲᱮᱭᱟᱜᱼᱟ ᱯᱚᱭᱥᱟ ᱤᱱᱠᱟᱢ᱾ ᱵᱟᱠᱷᱟᱱ ᱱᱚᱝᱠᱟᱱ ᱱᱚᱝᱠᱟᱱ ᱦᱚᱲ ᱱᱤᱛ ᱦᱚᱸ ᱢᱮᱱᱟᱜ ᱠᱚ ᱛᱟᱵᱚᱣᱟ, ᱡᱟᱦᱟᱸᱭ ᱫᱚ ᱴᱷᱮᱯᱟ ᱪᱷᱟᱯ ᱜᱮᱛᱟ ᱵᱚᱣᱟ ᱠᱚ, ᱢᱮᱱᱠᱷᱟᱱ ᱠᱚ ᱥᱚᱵᱽᱡᱤ ᱛᱮ ᱞᱟᱜᱟᱣ ᱛᱮ, ᱱᱚᱣᱟ ᱯᱷᱟᱨᱢ ᱛᱮ ᱢᱟᱹᱦᱱᱟᱹ ᱢᱟᱹᱦᱱᱟᱹ, ᱢᱟᱱᱮ 3 ᱢᱟᱹᱦᱱᱟᱹ 4 ᱢᱟᱹᱦᱱᱟᱹ ᱞᱟᱠᱷ ᱴᱟᱠᱟ ᱞᱟᱠᱷᱯᱚᱛᱤ ᱠᱚ ᱵᱮᱱᱟᱣ ᱟᱠᱟᱱ ᱛᱟᱵᱚᱱᱟ ᱟᱵᱚ ᱠᱚ ᱛᱟᱞᱟᱨᱮ᱾ ᱴᱨᱟᱠᱴᱟᱨ ᱠᱮᱫᱟ ᱠᱚ, ᱪᱟᱨ ᱪᱟᱠᱟ ᱠᱮᱫᱟ ᱠᱚ, ᱱᱤᱛ ᱦᱚᱸ ᱡᱟᱹᱨᱤ ᱜᱮᱛᱟ ᱠᱚᱣᱟ᱾ ᱟᱨ ᱛᱚ ᱟᱨᱦᱚᱸ ᱢᱤᱫᱴᱮᱱ ᱢᱩᱪᱟᱹᱫ ᱨᱮ ᱦᱟᱸᱜ ᱤᱧ ᱠᱩᱠᱞᱤ ᱞᱤᱧ ᱫᱚᱦᱚᱭᱮᱫᱟ ᱠᱤ ᱟᱵᱮᱱᱟᱜ ᱞᱟᱭᱤᱯᱷ ᱨᱮ ᱯᱟᱹᱦᱤᱞ ᱟᱨ ᱱᱤᱛᱚᱜ ᱟᱜ ᱯᱷᱟᱨᱟᱠ ᱞᱟᱹᱭ ᱵᱮᱱ᱾ ᱦᱮᱸ, ᱟᱹᱞᱤᱧᱟᱜ ᱞᱟᱭᱤᱯᱷ ᱨᱮ ᱞᱟᱦᱟ ᱫᱚ ᱟᱹᱰᱤ ᱠᱚᱥᱴᱚ ᱜᱮᱞᱤᱧ ᱵᱤᱛᱟᱹᱣ ᱟᱠᱟᱫ ᱞᱟᱜᱽ ᱵᱷᱟᱜᱽ ᱫᱚ, ᱢᱟᱱᱮ ᱵᱚᱭᱦᱟ ᱦᱚᱸ ᱥᱟᱸᱜᱮ ᱜᱮᱭᱟᱞᱮ ᱟᱨ ᱚᱲᱟᱜ ᱨᱮ ᱚᱱᱠᱟ ᱤᱱᱠᱟᱢ ᱵᱟᱝ ᱛᱟᱦᱮᱸ ᱠᱟᱱᱟ ᱚᱱᱟ ᱡᱚᱠᱷᱚᱱ ᱫᱚ, ᱟᱹᱞᱤᱧᱟᱜ ᱚᱲᱟᱜ ᱨᱮᱦᱚᱸ ᱟᱹᱰᱤ ᱠᱚᱥᱴᱚ ᱜᱮ ᱛᱟᱦᱮᱸ ᱠᱟᱱᱟ᱾ ᱛᱚ ᱱᱚᱣᱟ ᱠᱚ ᱦᱩᱫᱤᱥ ᱛᱮᱜᱮ ᱟᱹᱞᱤᱧ ᱦᱚᱸᱞᱤᱧ ᱛᱟᱲᱟᱢ ᱞᱮᱜᱼᱟ, ᱞᱮᱠᱤᱱ ᱢᱚᱧᱡᱤᱞ ᱫᱚ ᱢᱮᱱ ᱟᱠᱚ ᱵᱚᱞᱮ ᱠᱷᱩᱫ ᱵᱟ ᱠᱷᱩᱫ ᱡᱩᱛᱩᱜ ᱛᱟᱦᱮᱸ ᱵᱚᱞᱮ ᱟᱢ ᱚᱱᱟᱨᱮ ᱛᱟᱲᱟᱢ ᱞᱮᱠᱷᱟᱱ ᱫᱚ᱾ ᱥᱟᱹᱨᱤᱜᱮ ᱞᱟᱦᱟ ᱦᱚᱸ ᱟᱹᱞᱤᱧ ᱫᱚ ᱟᱹᱰᱤ ᱠᱚᱥᱴᱚ ᱛᱮᱜᱮᱞᱤᱧ ᱵᱤᱛᱟᱹᱣ ᱟᱠᱟᱫᱼᱟ, ᱟᱨ ᱱᱤᱭᱟᱹ ᱞᱟᱭᱤᱱ ᱦᱮᱡ ᱠᱟᱛᱮ ᱫᱚ ᱱᱤᱛ ᱫᱚ ᱢᱟᱱᱮ ᱞᱟᱜᱽ ᱵᱷᱟᱜᱽ ᱞᱤᱧ ᱢᱮᱱᱟ ᱡᱮ ᱡᱟᱦᱟᱸ ᱛᱤᱱᱟᱹᱜ ᱜᱮ ᱠᱚᱲᱟ ᱠᱩᱲᱤ ᱜᱤᱫᱽᱨᱟᱹ ᱟᱵᱚᱨᱮᱱ ᱯᱟᱲᱦᱟᱣ ᱢᱮᱱᱟᱜ ᱠᱚ ᱛᱟᱵᱚᱱᱟ, ᱠᱚᱢ ᱥᱮ ᱠᱚᱢ ᱫᱚ ᱱᱚᱝᱠᱟ ᱡᱟᱭᱜᱟ ᱨᱮ ᱱᱚᱠᱨᱤ ᱨᱮᱭᱟᱜ ᱫᱚ ᱟᱞᱚᱯᱮ ᱟᱥᱟ ᱛᱤᱥ ᱜᱮ, ᱯᱨᱟᱭᱵᱷᱮᱴ ᱦᱚᱸ ᱴᱨᱟᱭ ᱪᱟᱹᱦᱤ, ᱠᱟᱹᱦᱤ ᱠᱚ ᱛᱷᱚᱲᱟ ᱭᱟ ᱛᱚ ᱟᱯᱱᱟ ᱥᱚ ᱨᱳᱡᱽᱜᱟᱨ ᱚᱲᱟᱜ ᱨᱮᱭᱟᱜ ᱦᱚᱸ ᱴᱨᱟᱭ ᱪᱟᱹᱦᱤ᱾ ᱢᱟᱱᱮ ᱯᱟᱦᱞᱮ ᱯᱷᱮᱰᱚᱜ ᱪᱟᱹᱦᱤ, ᱵᱚᱦᱩᱛ ᱦᱚᱲ ᱠᱚ ᱵᱚᱛᱚᱨᱚᱜ ᱠᱟᱱᱟ, ᱵᱟᱝ ᱪᱟᱞᱟᱜ, ᱵᱟᱝ ᱪᱟᱞᱟᱜ ᱵᱟᱫ ᱫᱚ ᱵᱟᱝ ᱦᱩᱭᱩᱜᱼᱟ, ᱯᱷᱮᱰ ᱠᱟᱛᱮ ᱛᱚ ᱧᱮᱞ ᱞᱮᱢ ᱯᱟᱦᱞᱮ ᱛᱤᱱᱟᱹᱜ ᱜᱟᱰᱷᱟ ᱢᱮᱱᱟᱜᱼᱟ, ᱪᱤᱠᱟᱹᱛᱮᱢ ᱵᱩᱡᱟ ᱛᱤᱱᱟᱹᱜ ᱜᱟᱰᱷᱟ ᱢᱮᱱᱟᱜᱼᱟ᱾ ᱚᱱᱟᱛᱮ ᱤᱧ ᱱᱚᱣᱟ ᱜᱤᱧ ᱢᱮᱱ ᱛᱟᱵᱚᱱᱟ ᱢᱩᱪᱟᱹᱫ ᱨᱮᱦᱚᱸ ᱡᱮ ᱥᱟᱱᱟᱢ ᱵᱚᱭᱦᱟ ᱠᱚ ᱟᱯᱱᱟᱨ ᱛᱮᱜᱮ ᱵᱟᱦᱨᱮ ᱯᱮ ᱠᱟᱹᱢᱤᱭᱮᱫ ᱠᱷᱟᱱ ᱫᱚ ᱠᱚᱢ ᱥᱮ ᱠᱚᱢ ᱛᱚ ᱜᱚ ᱵᱟᱵᱟ ᱦᱚᱸ ᱵᱟᱨ ᱵᱩᱫᱷᱤ ᱵᱷᱚᱨᱥᱟ ᱦᱟᱛᱟᱣ ᱠᱟᱛᱮ ᱟᱯᱮ ᱥᱚ ᱨᱳᱡᱽᱜᱟᱨ ᱯᱮ ᱪᱟᱞᱟᱣ ᱫᱟᱲᱮᱭᱟᱜᱼᱟ᱾ ᱡᱩᱫᱤ ᱵᱟᱦᱨᱮᱢ ᱠᱟᱹᱢᱤ ᱨᱮᱦᱚᱸ ᱚᱲᱟᱜ ᱜᱚᱜᱚ ᱛᱟᱠᱚ ᱢᱮᱱᱟᱜ ᱠᱚᱣᱟ, ᱵᱟᱵᱟ ᱛᱟᱠᱚ ᱢᱮᱱᱟᱜ ᱠᱚᱣᱟ, ᱛᱚ ᱩᱱᱠᱩ ᱠᱚᱢ ᱥᱮ ᱠᱚᱢ ᱩᱱᱠᱩ ᱦᱚᱸ ᱵᱤᱡᱽᱱᱮᱥ ᱯᱮ ᱞᱟᱜᱟᱣ ᱫᱟᱲᱮᱭᱟᱠᱚᱣᱟ᱾ ᱵᱟᱵᱟ ᱫᱚ ᱵᱟᱹᱠᱨᱤ ᱯᱟᱞᱚᱱ ᱢᱮᱱᱟᱜ ᱛᱟᱵᱚᱱᱟ, ᱥᱩᱠᱨᱤ ᱯᱟᱞᱚᱱ ᱢᱮᱱᱟᱜ ᱛᱟᱵᱚᱱᱟ, ᱜᱟᱹᱭ ᱵᱟᱞᱟ ᱦᱚᱸ ᱜᱟᱹᱭ ᱯᱟᱞᱚᱱ ᱢᱮᱱᱟᱜᱼᱟ, ᱢᱩᱨᱜᱤ ᱯᱟᱞᱚᱱ ᱢᱮᱱᱟᱜᱼᱟ, ᱵᱚᱦᱩᱛ ᱠᱩᱪ ᱦᱩᱭ ᱫᱟᱲᱮᱭᱟᱜᱼᱟ᱾ ᱚᱱᱟ ᱫᱚ ᱢᱤᱫᱴᱮᱡ ᱭᱩᱣᱟᱣᱟᱜ ᱥᱳᱪ ᱩᱯᱚᱨ ᱱᱤᱨᱵᱷᱚᱨ ᱢᱮᱱᱟᱜᱼᱟ᱾ ᱮᱭᱥᱮ ᱵᱟᱝ ᱠᱤ ᱪᱟᱞᱟᱣ ᱮᱱᱟ ᱠᱷᱟᱱ ᱤᱧ ᱫᱚ ᱠᱷᱟᱹᱞᱤ ᱦᱟᱺᱰᱤ ᱧᱩ ᱜᱤᱧ ᱰᱮᱞᱤᱧ ᱧᱩᱭᱟ, 2 ᱴᱟᱠᱟ ᱠᱟᱢᱟᱣ ᱢᱮᱱᱟᱜ ᱛᱤᱧᱟᱹ, ᱟᱨ ᱠᱷᱟᱱ ᱤᱱᱟᱹᱜ ᱜᱤᱧ ᱧᱩᱭᱟ ᱟᱨ ᱪᱟᱵᱟᱭᱟ ᱟᱨᱤᱧ ᱪᱟᱞᱟᱜᱼᱟ᱾ ᱛᱚ ᱱᱚᱣᱟ ᱥᱛᱷᱤᱛᱤ ᱟᱵᱚ ᱫᱚ ᱵᱚᱦᱩᱛ ᱵᱚᱱ ᱯᱤᱪᱷᱮ ᱠᱟᱱᱟ ᱥᱚᱢᱟᱡᱽ, ᱱᱚᱣᱟ ᱫᱚ ᱥᱟᱪᱟᱭ ᱠᱟᱱᱟ ᱱᱚᱣᱟ ᱡᱤᱱᱤᱥ ᱜᱮ᱾ ᱡᱟᱵ ᱛᱟᱠ ᱞᱟᱦᱟ ᱥᱮᱫ ᱵᱚᱱ ᱥᱚᱪᱟᱣᱟ ᱟᱜᱮ ᱫᱤᱱ ᱨᱮᱭᱟᱜ, ᱟᱵᱚᱨᱮᱱ ᱜᱤᱫᱽᱨᱟᱹ ᱯᱩᱛᱨᱟᱹ ᱞᱟᱹᱜᱤᱫ, ᱟᱵᱚ ᱵᱷᱚᱵᱤᱥᱥᱚᱛ ᱞᱟᱹᱜᱤᱫ, ᱛᱚ ᱟᱵᱚᱣᱟᱜ ᱯᱤᱲᱦᱤ ᱫᱚ ᱱᱚᱣᱟ ᱨᱮᱜᱮ ᱵᱤᱛᱟᱹᱣ ᱪᱟᱞᱟᱜᱼᱟ, ᱜᱩᱞᱟᱢᱤ ᱨᱮᱜᱮ᱾ ᱛᱚ ᱟᱹᱰᱤ ᱟᱹᱰᱤ ᱥᱟᱨᱦᱟᱣ ᱫᱟᱫᱟ ᱵᱚᱱ ᱪᱟᱞᱮᱭᱟ, ᱟᱹᱰᱤ ᱫᱟᱢᱟᱱ ᱠᱟᱛᱷᱟᱭ ᱞᱟᱹᱭᱟᱫ ᱵᱚᱱᱟ, ᱵᱟᱝᱢᱟ ᱱᱤᱛᱚᱜ ᱱᱟᱦᱟᱜ ᱡᱩᱜᱽ ᱨᱮᱱ ᱠᱚᱲᱟ ᱠᱚ ᱪᱮᱫ ᱠᱚ ᱟᱵᱚ ᱦᱩᱫᱤᱥ ᱫᱚᱨᱠᱟᱨ᱾ ᱛᱚ ᱥᱟᱹᱨᱤᱜᱮ ᱡᱟᱦᱟᱸ ᱠᱚ ᱢᱮᱱ ᱠᱟᱫᱟ ᱠᱤ ᱵᱚᱛᱚᱨᱚᱜ ᱛᱟᱦᱮᱱᱟ ᱵᱚᱱ ᱟᱵᱚ ᱥᱟᱱᱛᱟᱞ ᱫᱚ ᱡᱟᱦᱟᱱᱟᱜ ᱵᱤᱡᱽᱱᱮᱥ ᱨᱮ ᱯᱷᱮᱰ ᱞᱟᱹᱜᱤᱫ ᱛᱮ᱾ ᱡᱮᱭᱥᱮ ᱫᱟᱫᱟ ᱡᱮᱢᱚᱱ ᱵᱟᱭ ᱵᱚᱛᱚᱨ ᱞᱮᱱᱟ, ᱱᱩᱭ ᱨᱤᱠᱥ ᱟᱹᱰᱤ ᱜᱟᱱ ᱯᱚᱭᱥᱟ ᱮᱛᱚᱦᱚᱵ ᱨᱮᱫᱚ ᱰᱤᱢᱳᱴᱤᱵᱷᱮᱴ ᱞᱮᱱ ᱜᱮᱭᱟᱭ ᱠᱤ ᱪᱟᱞᱟᱜᱼᱟ ᱵᱟᱝ ᱪᱟᱞᱟᱜᱼᱟ, ᱢᱮᱱᱠᱷᱟᱱ ᱱᱩᱭᱮ ᱯᱷᱮᱰ ᱮᱱᱟᱭ᱾ ᱟᱨ ᱯᱷᱮᱰ ᱮᱱᱠᱷᱟᱱ ᱱᱤᱛᱚᱜ ᱢᱮᱰᱤᱠᱮᱞ ᱞᱟᱭᱤᱱ ᱨᱮᱦᱚᱸ, ᱢᱮᱰᱤᱥᱤᱱ ᱞᱟᱭᱤᱱ ᱨᱮᱦᱚᱸ ᱱᱩᱭ ᱵᱮᱥ ᱟᱪᱪᱷᱟ ᱠᱟᱪᱷᱟ ᱨᱳᱡᱽᱜᱟᱨᱮᱫ ᱠᱟᱱᱟ, ᱱᱤᱛᱚᱜ ᱟᱭᱟᱜ ᱡᱤᱵᱤᱠᱟ ᱩᱯᱟᱨᱡᱚᱱ ᱚᱱᱟ ᱛᱮᱜᱮ ᱦᱩᱭᱩᱜ ᱠᱟᱱ ᱛᱟᱭᱟ᱾ ᱛᱚ ᱡᱟᱦᱟᱸ ᱠᱚ ᱢᱮᱱ ᱠᱟᱫᱟ ᱥᱮ, ᱟᱢ ᱠᱩᱦᱲᱟᱹ ᱡᱮᱭᱥᱮ ᱵᱚᱱ ᱧᱮᱞ ᱵᱟᱲᱟ ᱟᱠᱟᱫ ᱜᱮᱭᱟ, ᱠᱩᱦᱲᱟᱹ ᱨᱮ ᱟᱢ ᱫᱚ ᱩᱰᱩᱠᱚᱜ ᱢᱮ ᱟᱨ ᱛᱟᱲᱟᱢ ᱢᱮ, ᱰᱟᱦᱟᱨ ᱟᱯᱱᱮ ᱟᱯ ᱵᱮᱱᱟᱣ ᱤᱫᱤᱜᱼᱟ᱾ ᱞᱟᱦᱟ ᱥᱮᱫ ᱮᱢ ᱛᱟᱲᱟᱢ ᱤᱫᱤᱭᱟ, ᱰᱟᱦᱟᱨᱮᱢ ᱧᱮᱞ ᱧᱟᱢ ᱤᱫᱤᱭᱟ, ᱟᱨ ᱥᱟᱺᱜᱤᱧ ᱠᱷᱚᱱᱟᱜ ᱮᱢ ᱧᱮᱞᱟ ᱛᱚ ᱧᱩᱛ ᱜᱮᱭᱟ᱾ ᱛᱚ ᱟᱹᱰᱤ ᱟᱹᱰᱤ ᱥᱟᱨᱦᱟᱣ ᱵᱚᱱ ᱪᱟᱞᱟᱭᱟ ᱯᱷᱤᱨ ᱛᱮ ᱫᱚᱦᱲᱟ ᱛᱮ᱾ ᱛᱚ ᱛᱮᱦᱮᱧᱟᱜ ᱵᱷᱤᱰᱤᱭᱳ ᱫᱚ ᱱᱚᱣᱟ ᱜᱮ ᱛᱟᱦᱮᱸ ᱠᱟᱱᱟ᱾ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱯᱮ ᱠᱩᱥᱤᱭᱟᱜ ᱛᱟᱵᱚᱱᱟ ᱛᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱱᱟᱢ ᱭᱩᱣᱟ ᱠᱚᱴᱷᱮᱱ ᱠᱩᱞ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱫᱚ ᱢᱩᱪᱟᱹᱫ, ᱡᱚᱦᱟᱨ᱾ ᱡᱚᱦᱟᱨ᱾